ᱛᱟᱦᱞᱮ ᱱᱩᱭ ᱢᱟᱹᱭᱡᱩ ᱫᱚ ᱚᱠᱟᱭᱮᱱᱟᱭ? ᱭᱟ, ᱦᱮᱱᱟᱝ ᱨᱤᱧ ᱵᱟᱹᱜᱤ ᱦᱚᱴᱚ ᱟᱫᱮᱭᱟ᱾ ᱡᱟᱸᱜᱟᱧ ᱟᱹᱨᱩᱵ ᱮᱱᱟ, ᱥᱩᱱᱩᱢᱤᱧ ᱚᱡᱚᱜ ᱮᱱᱟ, ᱟᱫᱚ ᱱᱤᱛ ᱫᱷᱟᱹᱵᱤᱡ ᱵᱟᱭ ᱩᱰᱩᱠ ᱠᱟᱱᱟ᱾ ᱢᱮᱛᱟᱭ ᱠᱟᱹᱱᱟᱹᱧ, "ᱭᱟ, ᱵᱟᱡᱟᱨ ᱥᱮᱱᱤᱧ ᱪᱟᱞᱟᱜᱼᱟ, ᱞᱚᱜᱚᱱ ᱧᱚᱜ ᱢᱮ᱾" ᱧᱮᱞᱮ ᱢᱮ, ᱱᱤᱛ ᱦᱚᱸ ᱢᱟᱱᱮ ᱛᱤᱱᱟᱹᱜ ᱢᱟᱨᱮᱜ ᱠᱟᱱᱟ, ᱩᱱᱟᱹᱜ ᱭᱟ ᱪᱮᱦᱨᱟᱜ ᱠᱟᱱ, ᱩᱱᱟᱹᱜ ᱢᱟᱱᱮ ᱨᱩᱯ ᱜᱮ ᱵᱟᱹᱜᱤᱭᱟᱭ ᱠᱟᱱᱟ, ᱟᱹᱨᱥᱤ ᱴᱷᱮᱱ ᱜᱮ ᱥᱮᱛᱟᱜ ᱠᱷᱚᱱᱟᱜ ᱟᱹᱭᱩᱵ ᱫᱷᱟᱹᱵᱤᱡ ᱟᱹᱨᱥᱤ᱾ ᱮ ᱜᱳ, ᱭᱟ, ᱢᱚᱠᱟᱭᱮᱱᱟ? ᱪᱷᱤ, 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 ᱪᱷᱤ᱾ ᱭᱟ, ᱱᱚᱝᱠᱟ ᱢᱟ ᱦᱮᱱᱟᱝ ᱥᱮᱛᱟᱜ ᱠᱷᱚᱱᱮᱢ ᱞᱟᱹᱭᱮᱫ ᱪᱟᱞᱟᱜ ᱠᱟᱹᱱᱟᱹᱧ, ᱪᱟᱞᱟᱜ ᱠᱟᱹᱱᱟᱹᱧ, ᱵᱮᱲᱟ ᱵᱟᱹᱥᱭᱟᱹᱢ ᱪᱟᱵᱟ ᱠᱤᱫᱤᱧᱟ᱾ ᱞᱟᱹᱭ ᱢᱮ ᱠᱷᱟᱹᱞᱤ, ᱪᱮᱫ ᱪᱮᱫ ᱜᱟᱨᱟᱨ ᱜᱟᱨᱟᱨ ᱮᱢ ᱦᱚᱦᱚᱭᱮᱜᱼᱟ? ᱭᱟ, ᱢᱮᱛᱟᱜ ᱢᱮᱫᱚᱧ ᱵᱟᱡᱟᱨ ᱥᱮᱱᱤᱧ ᱪᱟᱞᱟᱜᱼᱟ᱾ ᱦᱳᱭ, ᱟᱫᱚ? ᱟᱫᱚ ᱢᱳᱵᱟᱭᱤᱞ ᱟᱹᱜᱩ ᱦᱮᱱᱟᱝ ᱨᱤᱧ ᱞᱟᱹᱭ ᱠᱟᱜ ᱢᱮᱥᱮ, ᱢᱳᱵᱟᱭᱤᱞ ᱟᱹᱜᱩᱣᱟᱹᱧ ᱢᱮ, ᱤᱧ ᱡᱮ ᱛᱤᱧ ᱟᱹᱨᱩᱵᱚᱜ ᱠᱟᱱᱟ, ᱛᱤᱧ ᱟᱹᱨᱩᱵ ᱮᱱᱟ, ᱥᱩᱱᱩᱢᱤᱧ ᱚᱡᱚᱜ ᱦᱩᱭ ᱠᱮᱜᱼᱟ, ᱟᱢ ᱫᱚ ᱫᱮᱠᱷᱞᱟ ᱠᱚ ᱟᱨᱦᱚᱸᱢ ᱥᱟᱡᱟᱜ ᱠᱟᱱ ᱜᱮᱭᱟ᱾ ᱱᱚᱜᱼᱚᱭ ᱛᱟᱢ ᱯᱷᱳᱱ, ᱠᱷᱟᱹᱞᱤ ᱱᱚᱣᱟ ᱞᱟᱹᱜᱤᱫ ᱦᱮᱱᱟᱝ ᱠᱷᱚᱱ ᱜᱟᱨᱟᱜ ᱜᱟᱨᱟᱜ ᱦᱚᱦᱚᱭᱮᱜᱼᱟ ᱱᱮ᱾ ᱭᱟ, ᱵᱟᱹᱧ ᱜᱟᱨᱟᱫ ᱜᱟᱨᱟᱫ ᱢᱮ, ᱵᱟᱹᱧ ᱜᱟᱨᱟᱫ ᱜᱟᱨᱟᱫ ᱢᱮ᱾ ᱟᱢ ᱱᱮᱛᱟᱨ ᱱᱮᱛᱟᱨ ᱛᱮᱧ ᱧᱮᱞᱮᱫ ᱢᱮ, ᱱᱚᱝᱠᱟᱢ ᱥᱚᱡᱚᱜ ᱠᱟᱱᱟ, ᱱᱚᱝᱠᱟᱢ ᱥᱚᱡᱚᱜ ᱠᱟᱱᱟ, ᱡᱮᱢᱛᱤ ᱟᱢ ᱧᱮᱧᱮᱞ ᱠᱚ ᱦᱤᱡᱩᱜ ᱞᱟᱹᱜᱤᱫ᱾ ᱟᱫᱚ ᱥᱚᱡᱚᱜ ᱦᱚᱸ ᱢᱟᱱᱟ ᱜᱮᱭᱟ ᱥᱮ ᱪᱮᱫ? ᱭᱟ, ᱵᱟᱹᱦᱩ ᱠᱩᱲᱤ ᱠᱟᱱᱟ, ᱵᱟᱹᱦᱩ ᱠᱩᱲᱤ ᱞᱮᱠᱟ ᱛᱟᱦᱮᱱ ᱢᱮ᱾ ᱟᱢ ᱛᱤᱱᱟᱹᱜ ᱮᱢ ᱥᱚᱡᱚᱜ ᱠᱟᱱᱟ, ᱰᱟᱺᱜᱩᱣᱟᱹ ᱠᱩᱲᱤ ᱦᱚᱸ ᱤᱱᱟᱹᱜ ᱫᱚ ᱵᱟᱠᱚ ᱥᱚᱡᱚᱜ᱾ ᱭᱟ, ᱵᱟᱹᱦᱩ ᱠᱩᱲᱤ ᱞᱮᱠᱟ ᱜᱮᱛᱤᱧ ᱥᱚᱡᱚᱜ ᱠᱟᱱᱟ᱾ ᱵᱟᱹᱦᱩ ᱠᱩᱲᱤ ᱞᱮᱠᱟᱢ ᱥᱚᱡᱚᱜ ᱠᱟᱱᱟ᱾ ᱰᱟᱺᱜᱩᱣᱟᱹ ᱠᱩᱲᱤ ᱞᱮᱠᱟ ᱥᱟᱠᱚᱢ ᱠᱚᱧ ᱛᱩᱫ ᱜᱤᱰᱤ ᱠᱟᱜ ᱠᱟᱱᱟ ᱥᱮ ᱪᱮᱫ? ᱭᱟ, ᱚᱱᱟ ᱠᱟᱛᱷᱟ ᱫᱚ ᱵᱟᱹᱧ ᱞᱟᱹᱭᱟ᱾ ᱟᱢ ᱧᱮᱞ ᱢᱮᱥᱮ, ᱠᱟᱹᱢᱤ ᱢᱟ ᱡᱟᱦᱟᱸᱢ ᱠᱟᱹᱢᱤ ᱠᱟᱱᱟ ᱜᱮᱢ᱾ ᱥᱮᱛᱟᱜ ᱠᱷᱚᱱᱟᱜ ᱟᱹᱭᱩᱵ ᱫᱷᱟᱹᱵᱤᱡ ᱟᱹᱨᱥᱤ ᱥᱟᱢᱱᱟ ᱨᱮᱜᱮᱢ ᱛᱟᱦᱮᱱ ᱠᱟᱱᱟ᱾ ᱭᱟ, ᱟᱫᱚ ᱚᱱᱟ ᱧᱮᱞ ᱦᱚᱸ ᱢᱟᱱᱟ ᱜᱮ, ᱪᱮᱫ ᱠᱷᱟᱹᱛᱤᱨ ᱞᱟᱝ ᱠᱤᱨᱤᱧ ᱟᱠᱟᱫ ᱟᱹᱨᱥᱤ ᱫᱚ ᱞᱟᱹᱭ ᱢᱮᱥᱮ? ᱦᱳᱭ, ᱚᱱᱟ ᱫᱤᱱ ᱥᱟᱨᱟ ᱧᱮᱞᱚᱜ ᱞᱟᱹᱜᱤᱫ ᱠᱚ ᱠᱤᱨᱤᱧᱟ᱾ ᱩᱱᱟᱹᱜ ᱟᱨ ᱟᱢ ᱚᱠᱟ ᱥᱮᱫ ᱪᱟᱞᱟᱜ ᱠᱟᱛᱮ ᱪᱟᱞᱟᱜ ᱢᱮ ᱫᱩ᱾ ᱠᱷᱟᱹᱞᱤ ᱱᱚᱰᱮ ᱪᱤᱠᱟᱹᱭᱮᱱ ᱪᱚᱭ᱾ ᱪᱮᱫ ᱢᱟ ᱦᱟᱲᱟᱢ ᱮᱱᱟᱧ ᱢᱤᱫᱴᱟᱝ ᱤᱭᱟᱹᱧ ᱠᱟᱱᱟ ᱵᱟᱭᱟ᱾ ᱢᱮᱛᱟᱢ ᱠᱟᱹᱱᱟᱹᱧ ᱚᱱᱟ ᱟᱹᱨᱥᱤ ᱥᱟᱵ ᱵᱟᱹᱜᱤ ᱢᱮ᱾ ᱮ ᱜᱚᱲᱚᱢ, ᱮ ᱜᱚᱲᱚᱢ, ᱮ ᱜᱚᱲᱚᱢ, ᱮ᱾ ᱮ ᱜᱚᱲᱚᱢ, ᱪᱮᱫ ᱮᱢ ᱦᱚᱦᱚ ᱟᱹᱫᱤᱧ ᱛᱟᱞᱟᱝ? ᱭᱟ, ᱟᱢ ᱫᱚ ᱱᱚᱛᱮᱢ ᱵᱚᱞᱚᱱ ᱠᱟᱱ ᱛᱟᱦᱮᱸᱫ ᱫᱚ, ᱚᱠᱟᱛᱮᱢ ᱪᱟᱞᱟᱜ ᱠᱟᱱᱟ? ᱤᱧ ᱧᱮᱞᱛᱮ ᱦᱟᱱᱛᱮᱢ ᱪᱟᱞᱟᱣ ᱜᱚᱫ ᱮᱱ ᱫᱚ᱾ ᱵᱟᱝᱟ, ᱵᱟᱝᱟ, ᱤᱧ ᱫᱚ ᱱᱚᱰᱮ ᱠᱷᱚᱱ ᱫᱚ ᱵᱟᱹᱧ ᱵᱚᱞᱚᱱ ᱠᱟᱱ ᱛᱟᱦᱮᱸᱫ, ᱚᱱᱛᱮ ᱡᱷᱟᱲᱟ ᱥᱮᱱᱤᱧ ᱪᱟᱞᱟᱜ ᱠᱟᱱᱟ ᱯᱟᱨᱟ᱾ ᱪᱮᱫᱟᱜ ᱭᱟ ᱵᱟᱝ, ᱤᱧ ᱧᱮᱞ ᱠᱮᱫ ᱢᱮ ᱱᱚᱛᱮᱢ ᱵᱚᱞᱚᱱ ᱠᱟᱱ ᱛᱟᱦᱮᱸᱫ᱾ ᱮ ᱜᱚᱲᱚᱢ, ᱚᱸᱰᱮ ᱵᱟᱢ ᱧᱮᱞᱮᱫᱼᱟ, ᱚᱱᱮ ᱫᱷᱤᱨᱤ ᱛᱟᱦᱮᱸ ᱞᱮᱱᱟ, ᱚᱱᱠᱟᱛᱮ ᱪᱟᱞᱟᱜ ᱤᱧ ᱠᱷᱟᱱ ᱛᱚᱦᱚᱫᱚᱜ ᱫᱩᱧ, ᱚᱱᱟᱛᱮ ᱱᱚᱝᱠᱟᱛᱮᱧ ᱪᱟᱞᱟᱜ ᱠᱟᱱᱟ᱾ ᱚᱱᱟ ᱤᱭᱟᱹ ᱯᱷᱩᱴᱟᱹᱱᱤᱭᱟᱹ ᱠᱟᱛᱷᱟ ᱟᱞᱚᱢ ᱞᱟᱹᱭᱟ, ᱵᱟᱲᱟᱭᱟᱢ᱾ ᱮ ᱜᱚᱲᱚᱢ, ᱵᱟᱝᱟ, ᱥᱟᱹᱨᱤ ᱠᱟᱛᱷᱟ ᱜᱤᱧ ᱞᱟᱹᱭᱟ, ᱤᱧ ᱫᱚ ᱛᱤᱥ ᱨᱮᱦᱚᱸ ᱮᱲᱮ ᱠᱟᱛᱷᱟ ᱫᱚ ᱵᱟᱹᱧ ᱞᱟᱹᱭᱟ, ᱡᱟᱦᱟᱸᱧ ᱞᱟᱹᱭᱟ ᱥᱚᱛᱚ ᱠᱟᱛᱷᱟ ᱜᱤᱧ ᱞᱟᱹᱭᱟ᱾ ᱤᱧᱮᱢ ᱧᱮᱞ ᱧᱟᱢ ᱜᱚᱫ ᱠᱤᱫᱤᱧ ᱛᱮ ᱪᱟᱞᱟᱣ ᱜᱚᱫ ᱮᱱᱟᱢ ᱦᱟᱱᱠᱟᱛᱮ᱾ ᱮ ᱜᱚᱲᱚᱢ, ᱵᱟᱝᱟ, ᱟᱢᱟᱜ ᱠᱟᱛᱷᱟ ᱜᱮ ᱵᱟᱢ ᱵᱩᱡᱷᱟᱹᱣᱮᱫ ᱛᱟᱞᱟᱝ ᱫᱚ᱾ ᱤᱧ ᱫᱚ ᱱᱚᱰᱮ ᱫᱚ ᱵᱟᱹᱧ ᱵᱚᱞᱚᱱ ᱠᱟᱱ ᱛᱟᱦᱮᱸᱫ᱾ ᱪᱮᱫ ᱮᱢ ᱫᱚᱨᱠᱟᱨᱟᱹᱧ ᱠᱟᱱᱟ ᱞᱟᱹᱭ ᱢᱮ, ᱟᱨ ᱠᱷᱟᱹᱞᱤ ᱵᱚᱛᱚᱨᱚᱜ ᱠᱟᱱᱟᱢ ᱥᱮ? ᱪᱚ, ᱚᱱᱛᱮ ᱛᱟᱲᱟᱢ ᱛᱟᱲᱟᱢ ᱛᱮ᱾ ᱵᱟᱝ, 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 ᱚᱱᱛᱮ ᱫᱚ ᱵᱟᱹᱧ ᱪᱟᱞᱟᱜᱼᱟ, ᱵᱟᱹᱧ ᱪᱟᱞᱟᱜᱼᱟ, ᱵᱟᱹᱧ ᱨᱩᱣᱟᱹᱲᱟ, ᱵᱟᱹᱧ ᱨᱩᱣᱟᱹᱲᱟ᱾ ᱱᱚᱰᱮ ᱠᱟᱹᱴᱤᱡ ᱠᱟᱹᱢᱤ ᱢᱮᱱᱟᱜ ᱛᱤᱧᱟ ᱯᱟᱨᱟ᱾ ᱠᱟᱹᱢᱤ ᱢᱮᱱᱟᱜ ᱛᱤᱧᱟ, ᱟᱢ ᱪᱟᱞᱟᱜ ᱛᱟᱞᱟᱝ ᱢᱮᱥᱮ ᱜᱚᱲᱚᱢ ᱫᱩ ᱱᱟᱦᱟᱜ᱾ ᱫᱩ ᱪᱟᱞᱟᱜ ᱛᱟᱞᱟᱝ, ᱪᱟᱞᱟᱜ ᱛᱟᱞᱟᱝ᱾ ᱤᱧ ᱢᱟᱧ ᱪᱟᱞᱟᱜ ᱜᱮᱭᱟ, ᱟᱢ ᱰᱟᱣᱩᱴ ᱦᱚᱪᱚ ᱠᱤᱫᱤᱧᱟᱢ᱾ ᱟᱢ ᱱᱚᱛᱮ ᱜᱮᱢ ᱵᱚᱞᱚᱱ ᱠᱟᱱ ᱛᱟᱦᱮᱸᱫ, ᱤᱧ ᱯᱚᱨᱚᱠ ᱠᱟᱜ ᱢᱮᱧ, ᱟᱢ ᱱᱚᱛᱮ ᱜᱮᱢ ᱵᱚᱞᱚᱱ ᱠᱟᱱ ᱛᱟᱦᱮᱸᱫ᱾ ᱮ ᱜᱚᱲᱚᱢ, ᱥᱟᱹᱨᱤᱧ ᱞᱟᱹᱭᱟᱢ ᱠᱟᱱᱟ, ᱤᱧ ᱫᱚ ᱚᱱᱛᱮ ᱫᱚ ᱵᱟᱹᱧ ᱵᱚᱞᱚᱱ ᱠᱟᱱ ᱛᱟᱦᱮᱸᱫ, ᱱᱚᱛᱮᱧ ᱪᱟᱞᱟᱜ ᱠᱟᱱ ᱛᱟᱦᱮᱸᱫ ᱤᱧ ᱫᱚ᱾ ᱟᱪᱪᱷᱟ, ᱴᱷᱤᱠ ᱜᱮᱭᱟ, ᱤᱧᱤᱧ ᱪᱟᱞᱟᱜ ᱠᱟᱱᱟ᱾ ᱦᱳᱭ, ᱫᱩ, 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 ᱪᱟᱞᱟᱜ, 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 ᱪᱟᱞᱟᱜ᱾ ᱩᱱᱟᱹᱜ ᱟᱞᱚᱢ ᱨᱟᱹᱥᱠᱟᱹᱜᱼᱟ, ᱵᱟᱰᱟᱭᱟᱢ᱾ ᱵᱟᱝᱟ, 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 ᱵᱟᱝᱟ᱾ ᱟᱞᱚᱢ ᱪᱟᱞᱟᱜᱼᱟ, ᱛᱚᱵᱮ ᱱᱚᱰᱮ ᱜᱮ ᱛᱤᱸᱜᱩ ᱠᱚᱜ ᱢᱮ ᱟᱢ ᱜᱚᱲᱚᱢ᱾ ᱟᱪᱪᱷᱟ, ᱤᱧ ᱦᱟᱱᱛᱮᱧ ᱪᱟᱞᱟᱜ ᱠᱟᱱᱟ᱾ ᱦᱳᱭ᱾ ᱟᱢ ᱦᱟᱱᱛᱮ ᱱᱟᱜ ᱮᱢ ᱪᱟᱞᱟᱜ ᱠᱟᱱᱟ ᱥᱮ ᱱᱚᱰᱮ ᱚᱲᱟᱜ ᱮᱢ ᱵᱚᱞᱚᱱ ᱠᱟᱱᱟ? ᱵᱟᱝᱟ, ᱵᱟᱝᱟ, ᱦᱟᱱᱛᱮ ᱜᱤᱧ ᱪᱟᱞᱟᱜᱼᱟ, ᱤᱧ ᱫᱚ ᱚᱲᱟᱜ ᱠᱚ ᱵᱟᱹᱧ ᱵᱚᱞᱚᱱᱟ᱾ ᱯᱟᱞᱮ ᱩᱱᱤ ᱵᱩᱰᱷᱤ ᱴᱷᱮᱱᱮᱢ ᱪᱟᱞᱟᱜ ᱠᱟᱱᱟ᱾ ᱮ ᱜᱚᱲᱚᱢ, ᱤᱧ ᱫᱚ ᱚᱱᱠᱟᱱ ᱦᱚᱲ ᱫᱚ ᱵᱟᱝ ᱠᱟᱱ ᱫᱚᱧ᱾ ᱤᱧ ᱫᱚ ᱚᱱᱠᱟᱱ ᱠᱚᱲᱟ ᱜᱤᱫᱽᱨᱟᱹ ᱫᱚ ᱵᱟᱝ ᱠᱟᱹᱱᱟᱹᱧ᱾ ᱤᱧ ᱫᱚ ᱡᱷᱚᱛᱚ ᱠᱚᱲᱟ ᱠᱷᱚᱱ ᱫᱚ ᱤᱧ ᱫᱚᱧ ᱮᱴᱟᱜ ᱜᱮᱭᱟ᱾ ᱪᱮᱫ ᱱᱮᱛᱟᱨ ᱫᱚ ᱢᱳᱵᱟᱭᱤᱞ ᱥᱟᱵ ᱠᱚᱛᱮ ᱠᱚ ᱠᱷᱟᱨᱟᱯ ᱪᱟᱵᱟᱭᱮᱱᱟ ᱠᱚ ᱠᱚᱲᱟ ᱠᱚ᱾ ᱤᱧ ᱫᱚ ᱠᱚᱲᱟ ᱪᱮᱛᱟᱱ ᱨᱮ ᱵᱷᱚᱨᱥᱟ ᱵᱟᱹᱱᱩᱜ ᱛᱤᱧᱟᱹ᱾ ᱮ ᱜᱚᱲᱚᱢ, ᱤᱧ ᱫᱚ ᱵᱟᱹᱧ ᱚᱱᱠᱟᱱᱟ, ᱟᱢ ᱪᱟᱞᱟᱜ ᱛᱟᱞᱟᱝ ᱢᱮᱥᱮ ᱫᱩ, ᱤᱧ ᱱᱟᱛᱮᱧ ᱪᱟᱞᱟᱜ ᱠᱟᱱᱟ᱾ ᱩᱱᱤ ᱵᱩᱰᱷᱤ ᱴᱷᱮᱱ ᱡᱩᱫᱤ ᱡᱟᱦᱟᱱᱟᱜ ᱚᱱᱠᱟ ᱨᱤᱯᱳᱨᱴ ᱤᱧ ᱟᱸᱡᱚᱢᱟ, ᱦᱮᱸ᱾ ᱚᱱᱟ ᱢᱟ ᱛᱤᱥ ᱦᱚᱸ ᱵᱟᱝ ᱩᱠᱩᱱ ᱜᱮᱭᱟ᱾ ᱦᱳᱭ᱾ ᱡᱩᱫᱤ ᱡᱟᱦᱟᱸ ᱛᱤᱥ ᱤᱧ ᱟᱸᱡᱚᱢ ᱠᱮᱫ ᱜᱮᱭᱟ, ᱫᱮᱠᱷᱚ, ᱟᱢ ᱦᱚᱸ ᱢᱤᱫ ᱫᱤᱱᱮᱢ ᱵᱟᱯᱞᱟᱜ ᱜᱮᱭᱟ ᱱᱟ, ᱤᱧ ᱵᱟᱹᱧ ᱟᱲᱟᱜᱟ ᱚᱱᱟ᱾ ᱮ ᱜᱚᱲᱚᱢ, ᱤᱧ ᱫᱚ ᱵᱟᱹᱧ ᱚᱱᱠᱟ ᱫᱚ, ᱠᱟᱛᱷᱟ ᱜᱮ ᱵᱟᱢ ᱵᱩᱡᱷᱟᱹᱣᱮᱫ ᱛᱟᱞᱟᱝᱟ ᱟᱢ ᱢᱟ᱾ ᱤᱧ ᱚᱱᱮ ᱚᱱᱠᱟᱧ ᱞᱟᱹᱭᱟᱫ ᱢᱮᱭᱟ᱾ ᱦᱳᱭ᱾ ᱛᱤᱱᱟᱹᱜ ᱜᱮᱢ ᱵᱟᱯᱞᱟᱜ, ᱡᱷᱚᱛᱚ ᱡᱩᱫᱤ ᱦᱚᱭ ᱫᱟᱜ ᱞᱮᱠᱟ ᱵᱟᱹᱧ ᱫᱟᱹᱲ ᱦᱚᱪᱚ ᱠᱚᱣᱟ, ᱟᱢ ᱵᱤᱥᱚᱭ ᱛᱮ ᱱᱚᱝᱠᱟᱧ ᱞᱟᱹᱭ ᱟᱠᱚᱣᱟ, ᱢᱤᱫᱴᱤᱡ ᱵᱟᱹᱦᱩ ᱦᱚᱸ ᱵᱟᱠᱚ ᱛᱟᱦᱮᱱ ᱛᱟᱢᱟ᱾ ᱵᱟᱝᱟ, ᱵᱟᱝᱟ, ᱤᱧ ᱵᱟᱹᱧ ᱚᱱᱠᱟᱱᱟ, ᱵᱟᱹᱧ ᱚᱱᱠᱟᱱᱟ᱾ ᱴᱷᱤᱠ ᱜᱮᱭᱟ᱾ ᱦᱚᱸ, ᱴᱷᱤᱠ ᱜᱮᱭᱟ, ᱴᱷᱤᱠ ᱜᱮᱭᱟ᱾ ᱟᱢ ᱛᱮᱢ ᱪᱟᱞᱟᱜ ᱠᱟᱱ ᱫᱚ? ᱦᱳᱭ, ᱚᱱᱟ ᱛᱮᱜᱤᱧ ᱪᱟᱞᱟᱜ ᱠᱟᱱᱟ᱾ ᱦᱳᱭ, ᱚᱱᱛᱮ ᱟᱞᱚᱢ ᱵᱚᱞᱚᱱᱟ᱾ ᱦᱳᱭ, ᱵᱟᱹᱧ ᱵᱚᱞᱚᱱ ᱠᱟᱱᱟ᱾ ᱦᱳᱭ᱾ ᱪᱤᱞᱤ ᱜᱚᱲᱚᱢᱮᱢ ᱩᱭᱩᱝᱮ ᱠᱟᱱᱟ? ᱮ ᱜᱚᱲᱚᱢ ᱵᱩᱲᱦᱤ, ᱪᱤᱞᱤ ᱦᱚᱸ ᱵᱟᱝᱟ᱾ ᱮ, ᱵᱟᱝᱟ, ᱢᱟᱱᱮ, ᱤᱧ ᱢᱮᱱᱟᱹᱧ ᱚᱲᱟᱜ ᱨᱮ ᱯᱟᱪᱮ ᱢᱮᱱᱟᱜ ᱟᱠᱟᱫ ᱢᱮᱭᱟ, ᱚᱱᱟᱜᱤᱧ ᱧᱮᱞ ᱧᱚᱜᱮᱫ ᱢᱮ ᱛᱟᱦᱮᱸᱫ᱾ ᱚ, ᱤᱧ ᱯᱟᱞᱮ ᱪᱤᱞᱤ ᱠᱚᱢ ᱩᱭᱩᱝᱮᱫ ᱠᱚᱣᱟ, ᱯᱟᱞᱮ ᱵᱟᱝᱟ᱾ ᱪᱤᱞᱤ ᱠᱚᱠᱚ ᱠᱩᱢᱵᱽᱲᱩ ᱠᱚᱠᱚ ᱵᱚᱞᱚ ᱟᱠᱟᱱ ᱵᱟᱝ, ᱠᱷᱟᱱ᱾ ᱠᱩᱢᱵᱽᱲᱩ ᱠᱚᱫᱚ ᱵᱟᱠᱚ ᱵᱚᱞᱚ ᱟᱠᱟᱱᱟ, ᱵᱟᱠᱚ ᱵᱚᱞᱚ ᱟᱠᱟᱱᱟ᱾ ᱤᱧ ᱢᱮᱱᱟᱹᱧ ᱟᱢ ᱜᱤᱧ ᱩᱭᱩᱝᱮᱫ ᱢᱮ ᱛᱟᱦᱮᱸᱫ᱾ ᱚ ᱦᱚᱸ᱾ ᱤᱧ ᱢᱮᱱᱟᱹᱧ ᱪᱮᱫ ᱠᱚᱢ ᱟᱫᱚ ᱞᱟᱹᱭ ᱜᱚᱫ ᱢᱮ ᱛᱚᱵᱮ ᱢᱟ, ᱚᱠᱟ ᱥᱮᱱ ᱮᱢ ᱦᱮᱡ ᱟᱠᱟᱱᱟ? ᱭᱟ ᱜᱚᱲᱚᱢ ᱵᱩᱰᱷᱤ, ᱚᱠᱟ ᱛᱮᱦᱚᱸ ᱵᱟᱝᱟ, ᱢᱟᱱᱮ ᱱᱚᱝᱠᱟ ᱜᱤᱧ ᱦᱮᱡ ᱞᱮᱱ ᱛᱟᱦᱮᱸᱫ᱾ ᱤᱧ ᱢᱮᱱᱟᱹᱧ ᱪᱮᱫ ᱠᱚᱢ ᱪᱤᱠᱟᱹᱭᱮᱫᱼᱟ, ᱪᱮᱫ ᱠᱚ ᱵᱟᱝᱟ, ᱪᱮᱫ ᱠᱚᱢ ᱩᱛᱩ ᱠᱮᱜᱼᱟ ᱥᱮ ᱵᱟᱝᱟ, ᱚᱱᱟ ᱧᱮᱧᱮᱞ ᱜᱤᱧ ᱦᱮᱡ ᱞᱮᱱ ᱛᱟᱦᱮᱸᱫ, ᱠᱩᱠᱞᱤ ᱜᱮ᱾ ᱵᱟᱯᱞᱟ ᱢᱟᱠᱚ ᱧᱮᱞᱮᱫ ᱢᱮ, ᱦᱚᱲ ᱚᱠᱟᱨᱮ ᱪᱮᱫ ᱠᱚ ᱩᱛᱩ ᱠᱮᱜᱼᱟ, ᱪᱮᱫ ᱵᱟᱝᱟ᱾ ᱵᱟᱯᱞᱟ ᱛᱚᱵᱮ ᱥᱮ ᱟᱢ ᱚᱱᱠᱟ ᱥᱤᱵᱤᱞ ᱥᱤᱵᱤᱞ ᱠᱚ ᱩᱛᱩ ᱠᱮᱜᱼᱟ᱾ ᱦᱳᱭ, ᱵᱟᱯᱞᱟ ᱫᱚᱧ ᱵᱟᱯᱞᱟᱜᱼᱟ, ᱢᱮᱱᱠᱷᱟᱱ ᱜᱚᱲᱚᱢ ᱵᱩᱰᱷᱤ, ᱭᱟ, ᱟᱢ ᱜᱮ ᱡᱩᱫᱤ ᱵᱟᱢ ᱨᱟᱭᱵᱟᱨᱤᱧᱟ, ᱮᱱᱠᱷᱟᱱ ᱪᱤᱠᱟᱹᱛᱤᱧ ᱵᱟᱯᱞᱟᱜᱼᱟ ᱤᱧ ᱫᱚ, ᱞᱟᱹᱭ ᱢᱮᱥᱮ? ᱭᱟ, ᱨᱟᱭᱵᱟᱨ ᱟᱫᱚᱢ ᱢᱮᱛᱟᱧᱟ, ᱛᱚᱵᱮ ᱛᱚᱧ ᱨᱟᱭᱵᱟᱨᱟᱢᱟ᱾ ᱚ ᱦᱚ᱾ ᱟᱫᱚ ᱪᱮᱫ ᱞᱮᱠᱟ ᱨᱤᱧ ᱵᱟᱲᱟᱭᱟ ᱵᱟᱯᱞᱟᱜ ᱟᱢ ᱥᱮ ᱵᱟᱝᱟ ᱢᱮᱱᱛᱮ? ᱚᱦᱚ, ᱵᱟᱯᱞᱟ ᱫᱚᱧ ᱵᱟᱯᱞᱟᱜ᱾ ᱚᱦᱚ, ᱟᱪᱪᱷᱟ, ᱜᱚᱲᱚᱢ ᱵᱩᱰᱷᱤ, ᱟᱪᱪᱷᱟ, ᱤᱧ ᱢᱤᱫᱴᱤᱡ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱢ ᱫᱚ ᱩᱱᱟᱹᱜ ᱦᱮᱱᱰᱥᱚᱢ ᱯᱷᱤᱜᱟᱨ ᱠᱩᱲᱤᱢ ᱧᱮᱞᱚᱜ ᱠᱟᱱᱟ, ᱟᱨ ᱱᱩᱭ ᱤᱧ ᱜᱚᱲᱚᱢ ᱦᱟᱲᱟᱢ ᱴᱷᱮᱱ, ᱩᱱᱤ ᱪᱚᱭᱛᱟ ᱪᱚᱭᱛᱟ ᱜᱚᱲᱚᱢ ᱦᱟᱲᱟᱢ, ᱪᱤᱠᱟᱹᱛᱮ ᱟᱢ ᱡᱟᱶᱟᱭᱮᱱᱟ ᱚᱸᱰᱮ ᱫᱚ? ᱮ ᱜᱚᱲᱚᱢ, ᱱᱩᱭ ᱦᱟᱲᱟᱢ ᱨᱟᱯᱟᱜ ᱠᱚᱫᱚ ᱵᱟᱹᱧ ᱠᱩᱥᱤ ᱠᱟᱣᱫᱮᱭᱟ ᱟᱨ ᱵᱟᱹᱧ ᱠᱩᱥᱤᱭᱟᱭ ᱠᱟᱱ ᱜᱮᱭᱟ᱾ ᱟᱫᱚ ᱭᱟ ᱜᱚᱲᱚᱢ ᱵᱩᱰᱷᱤ, ᱱᱚᱰᱮ ᱢᱮᱱᱟᱜ ᱢᱮ ᱜᱮᱫᱚ, ᱟᱨᱮᱢ ᱞᱟᱹᱭᱮᱜᱼᱟ ᱵᱟᱢ ᱠᱩᱥᱤᱭᱟᱭ ᱠᱟᱱᱟ ᱢᱮᱱᱛᱮ᱾ ᱮ ᱜᱚᱲᱚᱢ, ᱤᱧ ᱨᱮᱱ ᱟᱭᱳ ᱵᱟᱵᱟ ᱩᱱᱤ ᱦᱟᱲᱟᱢᱟᱜ ᱫᱷᱚᱱ ᱥᱚᱢᱯᱚᱛᱤ ᱧᱮᱞ ᱠᱟᱛᱮ ᱠᱤᱱ ᱡᱟᱶᱟᱭ ᱟᱠᱟᱫᱤᱧᱟ᱾ ᱟᱨ ᱤᱧ ᱢᱟ ᱱᱟᱥᱮᱱᱟᱜ ᱦᱚᱸ ᱵᱟᱹᱠᱤᱱ ᱠᱩᱞ ᱞᱤᱫᱤᱧᱟ, ᱵᱟᱠᱷᱟᱱ ᱤᱧ ᱫᱚ ᱱᱩᱭ ᱦᱟᱲᱟᱢ ᱠᱚᱫᱚ ᱵᱟᱹᱧ ᱠᱩᱥᱤᱭᱟᱭ ᱠᱮᱭᱟ ᱦᱩᱱᱟᱹᱝ᱾ ᱚ ᱦᱚ, ᱦᱳᱭᱟ ᱜᱚᱲᱚᱢ ᱵᱩᱰᱷᱤ, ᱤᱧ ᱦᱚᱸ ᱥᱟᱹᱜᱟᱹᱭ ᱨᱮ ᱥᱮ ᱜᱚᱲᱚᱢ ᱵᱩᱰᱷᱤ ᱦᱩᱭᱩᱜ ᱟᱢ, ᱢᱮᱱᱠᱷᱟᱱ ᱤᱧ ᱫᱚ ᱩᱱᱟᱹᱜ ᱪᱷᱟᱠᱟᱪᱷᱟᱠ ᱠᱩᱲᱤᱢ ᱧᱮᱞᱚᱜ ᱠᱟᱱᱟ, ᱜᱚᱲᱚᱢ ᱵᱩᱰᱷᱤ ᱦᱚᱸ ᱞᱟᱡᱟᱣ ᱜᱤᱧ ᱵᱩᱡᱷᱟᱹᱣᱮᱜᱼᱟ᱾ ᱮ ᱜᱚᱲᱚᱢ, ᱚᱱᱟ ᱠᱷᱟᱹᱛᱤᱨ ᱜᱮ ᱤᱧ ᱢᱟ ᱜᱚᱲᱚᱢ ᱥᱩᱢᱩᱝ ᱜᱤᱧ ᱦᱚᱦᱚᱣᱟᱢ, ᱟᱢ ᱫᱚ ᱵᱟᱢ ᱴᱷᱤᱠᱟᱹ ᱫᱟᱲᱮᱭᱟᱜ ᱠᱟᱱᱛᱮ᱾ ᱤᱧ ᱦᱚᱸ ᱛᱚᱵᱮ ᱛᱮᱦᱮᱧ ᱠᱷᱚᱱ ᱫᱚ ᱜᱚᱲᱚᱢ ᱥᱩᱢᱩᱝ ᱜᱤᱧ ᱦᱚᱦᱚᱣᱟᱢᱟ, ᱥᱮ ᱪᱮᱫ ᱮᱢ ᱞᱟᱹᱭᱟ ᱜᱚᱲᱚᱢ ᱵᱩᱰᱷᱤ? ᱦᱟᱹᱴᱤᱭᱟ, ᱟᱨ ᱦᱚᱭᱟ ᱜᱚᱲᱚᱢ ᱵᱩᱰᱷᱤᱭᱟᱜ ᱢᱮ ᱫᱚ᱾ ᱮ ᱜᱚᱲᱚᱢ, ᱦᱚᱦᱚ ᱯᱟᱹᱨᱠᱟᱹᱣ ᱥᱟᱹᱜᱟᱹᱭ ᱥᱮ ᱞᱚᱜᱚᱱ ᱦᱚᱸ ᱵᱟᱝ ᱵᱚᱫᱚᱞᱚᱜᱼᱟ᱾ ᱦᱳᱭ ᱜᱚᱲᱚᱢ, ᱵᱟᱭ ᱵᱚᱫᱚᱞᱚᱜᱼᱟ᱾ ᱟᱪᱪᱷᱟ ᱜᱚᱲᱚᱢ, ᱞᱟᱹᱭ ᱢᱮᱥᱮ, ᱤᱧ ᱜᱚᱲᱚᱢ ᱦᱟᱲᱟᱢ ᱫᱚ ᱛᱤᱱᱟᱹᱜ ᱨᱳᱢᱟᱱᱴᱤᱠ ᱜᱮᱭᱟ ᱥᱮ ᱵᱟᱝᱟ? ᱮ ᱜᱚᱲᱚᱢ, ᱨᱳᱢᱟᱱᱴᱤᱠ ᱠᱟᱛᱷᱟ ᱪᱮᱫ ᱮᱢ ᱞᱟᱹᱭᱟ? ᱩᱱᱤ ᱦᱟᱲᱟᱢ ᱢᱟ ᱦᱮᱞᱢᱮᱴ ᱦᱚᱨᱚᱜ ᱠᱟᱛᱮ ᱜᱟᱹᱰᱤ ᱞᱟᱜᱟ ᱜᱮ ᱵᱟᱭ ᱵᱟᱹᱜᱤ ᱞᱮᱫ᱾ ᱟᱨ ᱟᱭᱳ ᱦᱚᱦᱚ ᱟᱸᱡᱚᱢᱟᱭ ᱪᱤᱠᱟᱹᱛᱮ? ᱟᱨ ᱜᱚᱲᱚᱢ, ᱟᱢ ᱜᱮ ᱞᱟᱹᱭ ᱢᱮᱥᱮ, ᱡᱩᱨᱤ ᱵᱷᱤᱛᱤᱨ ᱨᱮ ᱨᱚᱥᱜᱩᱞᱟᱹ, ᱡᱩᱨᱤ ᱠᱷᱚᱱ ᱚᱰᱚᱠ ᱠᱟᱛᱮ ᱡᱚᱢ ᱥᱤᱵᱤᱞ ᱵᱩᱡᱷᱟᱹᱜᱼᱟ ᱥᱮ ᱡᱩᱨᱤ ᱪᱮᱛᱟᱱ ᱨᱮ ᱡᱚᱢ ᱜᱮ ᱥᱤᱵᱤᱞ ᱵᱩᱡᱷᱟᱹᱜᱼᱟ? ᱟᱢ ᱞᱟᱹᱭ ᱢᱮᱥᱮ᱾ ᱮ ᱜᱚᱲᱚᱢ, ᱟᱹᱰᱤ ᱯᱚᱭᱮᱱᱴ ᱠᱟᱛᱷᱟᱢ ᱞᱟᱹᱭ ᱠᱮᱫ ᱫᱚ᱾ ᱟᱢᱟᱜ ᱠᱚ ᱠᱟᱛᱷᱟ ᱟᱸᱡᱚᱢ ᱛᱮ ᱤᱧ ᱢᱟ ᱱᱚᱝᱠᱟᱱ ᱯᱟᱜᱚᱨ ᱨᱮ ᱩᱫᱽᱜᱟᱹᱨ ᱜᱤᱧ ᱵᱩᱡᱷᱟᱹᱣ ᱜᱚᱫ ᱠᱮᱫ ᱫᱚ᱾ ᱮ ᱜᱚᱲᱚᱢ, ᱤᱧ ᱩᱫᱽᱜᱟᱹᱨ ᱜᱤᱧ ᱵᱩᱡᱷᱟᱹᱣᱮᱫ ᱠᱷᱟᱱ, ᱫᱮᱞᱟ ᱛᱚᱵᱮ ᱚᱱᱟ ᱤᱧᱟᱹᱜ ᱮᱥᱤ ᱚᱲᱟᱜ ᱥᱮᱱ ᱜᱮᱞᱟᱝ ᱵᱚᱞᱚᱱᱟ᱾ ᱪᱚᱞᱚ ᱛᱚᱵᱮ᱾ ᱪᱚᱞᱚ᱾ ᱭᱟ, ᱩᱱᱤ ᱛᱟᱨᱟ ᱪᱮᱛᱟ ᱰᱟᱠᱛᱚᱨ ᱢᱟᱭ ᱦᱤᱡᱩᱜ ᱠᱟᱱᱟ᱾ ᱤᱧ ᱫᱚ ᱜᱚᱴᱟᱧ ᱯᱟᱱᱛᱮᱭᱮ ᱠᱟᱱᱟ ᱟᱡᱟᱜ ᱪᱮᱢᱵᱟᱨ᱾ ᱦᱟᱯᱮ, ᱦᱟᱯᱮ, ᱦᱟᱯᱮ᱾ ᱥᱮᱴᱮᱨ ᱞᱮᱱ ᱜᱮ, ᱦᱟᱯᱮ, ᱦᱟᱯᱮ, ᱛᱤᱸᱜᱩᱭᱮᱱ, ᱨᱚᱯᱚᱲ ᱛᱟᱨᱟᱜ ᱤᱧ᱾ ᱦᱚᱨ ᱨᱮᱜᱮᱧ ᱨᱚᱯᱚᱲᱟ᱾ ᱟᱪᱪᱷᱟ ᱜᱚᱝᱠᱮ, ᱟᱹᱵᱤᱱ ᱜᱮ ᱦᱩᱱᱟᱹᱝ ᱵᱤᱱ ᱠᱷᱚᱵᱚᱨ ᱞᱮᱠᱷᱟᱱ ᱟᱹᱵᱤᱱ ᱴᱷᱮᱱ ᱞᱤᱧ ᱪᱟᱞᱟᱣ ᱠᱚᱜᱼᱟ᱾ ᱟᱹᱵᱤᱱ ᱫᱚ ᱪᱮᱫᱟᱜ ᱢᱟᱥᱮ ᱱᱚᱝᱠᱟ ᱫᱚ ᱟᱹᱞᱤᱧ ᱴᱷᱮᱱ ᱫᱚᱵᱤᱱ ᱦᱤᱡᱩᱜ ᱠᱟᱱᱟ? ᱵᱟ, ᱚᱱᱠᱟ ᱫᱚᱨᱠᱟᱨ ᱯᱟᱲᱟᱣᱟᱫ ᱞᱤᱧᱟ, ᱚᱱᱟᱛᱮ ᱟᱠᱟ ᱯᱟᱠᱟ ᱞᱤᱧ ᱪᱟᱞᱟᱣ ᱞᱮᱱᱟ᱾ ᱟᱫᱚ ᱪᱮᱢᱵᱚᱨ ᱨᱮᱢᱟ ᱵᱟᱹᱱᱩᱜ ᱵᱤᱱᱟ, ᱚᱱᱟᱛᱮ ᱟᱫᱚ ᱟᱹᱲᱤᱥ ᱢᱚᱱᱮ ᱛᱮᱞᱤᱧ ᱨᱩᱣᱟᱹᱲ ᱡᱚᱝ ᱠᱟᱱ ᱛᱟᱦᱮᱸᱫ᱾ ᱮ ᱜᱚᱝᱠᱮ, ᱪᱮᱫ ᱞᱤᱧ ᱞᱟᱹᱭᱟᱵᱤᱱᱟ, ᱟᱹᱞᱤᱧ ᱦᱚᱸ ᱚᱱᱟ ᱟᱹᱛᱩ ᱞᱤᱧ ᱪᱟᱞᱟᱣ ᱞᱮᱱ ᱛᱟᱦᱮᱸᱫ, ᱚᱸᱰᱮ ᱦᱚᱸᱠᱚ ᱯᱷᱳᱱᱟᱫ ᱞᱤᱧᱟ, ᱩᱱᱤ ᱯᱮᱥᱮᱱᱴ ᱫᱚ ᱵᱮᱰ ᱠᱷᱚᱱ ᱵᱟᱭ ᱵᱮᱨᱮᱫ ᱫᱟᱲᱮᱭᱟᱜ ᱠᱟᱱᱟ᱾ ᱚ᱾ ᱚᱱᱟ ᱠᱷᱟᱹᱛᱤᱨ ᱠᱚ ᱢᱮᱱᱮᱫᱼᱟ, ᱚᱨᱡᱮᱱᱴ ᱜᱮ ᱟᱹᱵᱤᱱ ᱦᱤᱡᱩᱜ ᱵᱤᱱ, ᱚᱲᱟᱜ ᱨᱮᱜᱮ ᱧᱮᱞᱮ ᱵᱤᱱ, ᱵᱟᱝᱠᱷᱟᱱ ᱵᱟᱭ ᱜᱟᱱᱚᱜ ᱠᱟᱱᱟ᱾ ᱚ ᱦᱚᱸ, ᱛᱚᱵᱮ ᱚᱲᱟᱜ ᱨᱮᱜᱮ ᱵᱤᱱ ᱴᱨᱤᱴᱢᱮᱱᱴ ᱚᱲᱟᱜ ᱨᱮᱜᱮ ᱞᱤᱧ ᱴᱨᱤᱴᱢᱮᱱᱴ ᱠᱟᱱᱟ, ᱚᱱᱟ ᱠᱷᱟᱹᱛᱤᱨ ᱫᱚ ᱦᱟᱸᱰᱮ ᱪᱮᱢᱵᱚᱨ ᱨᱮᱦᱚᱸ ᱟᱹᱰᱤ ᱜᱟᱱ ᱯᱮᱥᱮᱱᱴ ᱠᱚ ᱛᱟᱺᱜᱤ ᱟᱠᱟᱫ ᱞᱤᱧᱟ᱾ ᱤᱧ ᱧᱮᱞ ᱦᱚᱴᱚ ᱠᱟᱜ ᱠᱚᱣᱟ, ᱩᱱᱟᱹᱜ ᱰᱷᱮᱨ ᱢᱮᱱᱟᱜ ᱠᱚᱣᱟ᱾ ᱦᱳᱭ, ᱚᱱᱟ ᱠᱷᱟᱹᱛᱤᱨ ᱟᱹᱞᱤᱧ ᱦᱚᱸ ᱟᱫᱚ ᱟᱹᱰᱤ ᱟᱠᱟ ᱯᱟᱠᱟ ᱫᱷᱟᱨᱟ ᱜᱮᱞᱤᱧ ᱦᱤᱡᱩᱜ ᱠᱟᱱ ᱛᱟᱦᱮᱸᱫ᱾ ᱟᱫᱚ ᱰᱟᱠᱛᱟᱨ ᱵᱟᱹᱵᱩ, ᱟᱹᱞᱤᱧ ᱚᱸᱰᱮ ᱢᱟ ᱵᱟᱹᱞᱤᱧ ᱛᱟᱺᱜᱤ ᱞᱮᱫ ᱵᱤᱱᱟ, ᱢᱟᱥᱮ ᱚᱲᱟᱜ ᱠᱷᱚᱱᱟᱜ ᱠᱟᱹᱢᱤ ᱠᱚ ᱞᱤᱧ ᱩᱭᱦᱟᱹᱨ ᱠᱮᱫ ᱠᱷᱟᱱ ᱟᱫᱚ ᱟᱠᱟ ᱯᱟᱠᱟ ᱞᱤᱧ ᱟᱹᱞᱤᱧ ᱦᱚᱸᱞᱤᱧ ᱨᱩᱣᱟᱹᱲ ᱠᱟᱱᱟ᱾ ᱟᱪᱪᱷᱟ, ᱦᱚᱨ ᱨᱮᱜᱮ ᱞᱤᱧ ᱞᱟᱹᱭ ᱟᱵᱤᱱᱟ, ᱵᱟᱝ ᱜᱟᱱᱚᱜᱼᱟ? ᱜᱟᱱᱚᱜ ᱜᱮᱭᱟ ᱜᱚᱢᱠᱮ, ᱟᱹᱞᱤᱧ ᱫᱚ ᱟᱹᱞᱤᱧ ᱛᱤᱱᱟᱹᱜ ᱞᱤᱧ ᱫᱟᱲᱮᱭᱟᱜᱼᱟ, ᱢᱮᱱᱠᱷᱟᱱ ᱦᱚᱲ ᱥᱮᱵᱟ, ᱮᱱᱠᱷᱟᱱ ᱫᱚ ᱟᱹᱞᱤᱧ ᱡᱟᱦᱟᱸ ᱨᱮᱜᱮ ᱯᱮ ᱢᱮᱛᱟᱞᱤᱧᱟ, ᱚᱸᱰᱮ ᱜᱮᱞᱤᱧ ᱥᱮᱵᱟ ᱫᱟᱲᱮᱭᱟᱠᱚ ᱜᱮᱭᱟ᱾ ᱟᱹᱰᱤ ᱢᱟᱨᱟᱝ ᱞᱤᱧ ᱮᱴᱠᱮᱴᱚᱬᱮ ᱟᱠᱟᱱᱟ᱾ ᱮ ᱜᱚᱢᱠᱮ, ᱟᱹᱵᱤᱱ ᱞᱮᱠᱟᱱ ᱦᱚᱲ ᱪᱮᱫ ᱚᱱᱠᱟ ᱮᱴᱠᱮᱴᱚᱬᱮ ᱨᱮᱵᱤᱱ ᱯᱟᱲᱟᱣᱮᱱᱟ ᱢᱟᱥᱮ? ᱟᱹᱵᱤᱱ, ᱢᱟᱱᱮ, ᱟᱹᱵᱤᱱᱟᱜ ᱧᱩᱛᱩᱢ ᱡᱟᱦᱟᱸ ᱞᱮᱠᱟ, ᱢᱟᱱᱮ, ᱡᱚᱛᱚ ᱦᱚᱲ ᱟᱯᱮ ᱮᱨᱤᱭᱟ ᱨᱮᱠᱚ ᱵᱟᱲᱟᱭ ᱟᱠᱟᱫ ᱵᱤᱱᱟ, ᱟᱹᱵᱤᱱᱟᱜ ᱯᱩᱬᱤ ᱚᱱᱠᱟ ᱮᱴᱠᱮᱴᱚᱬᱮ ᱪᱮᱫ ᱢᱟᱥᱮ ᱞᱟᱹᱭ ᱵᱤᱱ? ᱦᱳᱭᱛᱳ ᱜᱮ, ᱢᱟᱱᱮ, ᱚᱡᱷᱟ ᱚᱲᱟᱜ ᱨᱮᱜᱮ ᱥᱟᱦᱟᱱ ᱫᱚ ᱛᱟᱦᱮᱱᱟ, ᱵᱟᱲᱟᱭᱟᱵᱤᱱ ᱥᱮ ᱵᱟᱝᱟ? ᱜᱚᱢᱠᱮ, ᱟᱹᱵᱤᱱ ᱦᱚᱸ ᱟᱹᱰᱤ ᱯᱚᱸᱪ ᱠᱟᱛᱷᱟ ᱜᱮᱵᱤᱱ ᱞᱟᱹᱭᱮᱜᱼᱟ᱾ ᱠᱟᱛᱷᱟ ᱫᱚ ᱪᱮᱫ ᱦᱚᱸ ᱵᱟᱝᱟ᱾ ᱟᱪᱪᱷᱟ, ᱦᱳᱭ, ᱞᱟᱹᱭᱮᱜᱼᱟ ᱞᱤᱧ, ᱦᱳᱭ, ᱰᱟᱠᱛᱟᱨ ᱴᱷᱮᱱ ᱢᱟ ᱵᱟᱠᱚ ᱞᱟᱡᱟᱣᱟ᱾ ᱢᱟᱱᱮ, ᱮᱨᱟ ᱛᱟᱹᱞᱤᱧᱟᱜ ᱠᱟᱛᱷᱟ ᱞᱤᱧ ᱞᱟᱹᱭᱮᱜᱼᱟ᱾ ᱟᱪᱪᱷᱟ, ᱴᱷᱤᱠ ᱜᱮᱭᱟ, ᱢᱟᱥᱮ ᱞᱟᱹᱭ ᱵᱤᱱ᱾ ᱟᱹᱞᱤᱧ ᱢᱟ ᱩᱱᱫᱤᱱ ᱠᱷᱚᱱ ᱡᱟᱦᱟᱸ ᱞᱤᱧ ᱜᱤᱛᱤᱡ ᱦᱮᱡ ᱟᱠᱟᱱᱟ ᱟᱡ ᱥᱟᱞᱟᱜ, ᱢᱟᱱᱮ ᱰᱟᱭᱨᱮᱠᱴ ᱰᱟᱭᱨᱮᱠᱴ ᱞᱤᱧ ᱥᱚᱴᱮᱜᱼᱟ᱾ ᱦᱚᱸ᱾ ᱟᱡ ᱥᱟᱞᱟᱜ ᱡᱟᱦᱟᱸ ᱞᱮᱠᱟ ᱞᱤᱧ ᱜᱤᱛᱤᱡ ᱦᱮᱡ ᱟᱠᱟᱱᱟ, ᱦᱚᱸ, ᱚᱱᱠᱟ ᱵᱷᱩᱞ ᱵᱚᱴᱞᱟ ᱢᱟ ᱵᱟᱹᱞᱤᱧ ᱠᱟᱹᱢᱤ ᱟᱠᱟᱫ, ᱢᱟᱱᱮ ᱜᱤᱛᱤᱡ ᱟᱠᱟᱱ ᱞᱤᱧ ᱟᱹᱰᱤ ᱥᱮᱯᱴᱤ ᱟᱛᱮ ᱞᱤᱧ ᱜᱤᱛᱤᱡ ᱟᱠᱟᱱᱟ᱾ ᱟᱹᱞᱤᱧ ᱛᱮ ᱟᱹᱞᱤᱧ ᱞᱤᱧ ᱴᱷᱤᱠᱟᱹ ᱟᱠᱟᱫ ᱥᱮᱯᱴᱤ ᱟᱛᱮ ᱞᱤᱧ ᱜᱤᱛᱤᱡ ᱟᱠᱟᱱᱟ᱾ ᱟᱪᱪᱷᱟ, ᱟᱪᱪᱷᱟ᱾ ᱟᱫᱚ ᱠᱟᱛᱷᱟ ᱱᱚᱝᱠᱟ ᱠᱟᱱᱟ, ᱦᱚᱸ, ᱩᱱᱟᱹᱜ ᱥᱮᱯᱴᱤ ᱟᱛᱮ ᱜᱤᱛᱤᱡ ᱨᱮᱦᱚᱸ ᱮᱨᱟ ᱛᱟᱹᱞᱤᱧ ᱪᱮᱫ ᱞᱮᱠᱟᱨᱮ ᱠᱚᱸᱦᱰᱟᱭ ᱦᱚᱵᱚᱨ ᱠᱮᱜᱼᱟ᱾ ᱚᱦᱚ, ᱜᱚᱢᱠᱮ, ᱟᱹᱞᱤᱧ ᱰᱟᱣᱩᱴ ᱨᱮ ᱢᱮᱱᱟᱜ ᱞᱤᱧᱟ, ᱟᱹᱞᱤᱧ ᱱᱚᱣᱟ ᱚᱠᱟ ᱞᱮᱠᱟᱛᱮ ᱟᱹᱞᱤᱧ ᱪᱮᱫ ᱠᱚ ᱠᱟᱹᱢᱤᱭᱟᱞᱤᱧ ᱵᱮᱱ, ᱟᱹᱞᱤᱧ ᱵᱟᱝ ᱴᱷᱤᱠ ᱞᱤᱧ ᱵᱩᱡᱷᱟᱹᱣ ᱪᱟᱵᱟᱭᱮᱫᱼᱟ᱾ ᱱᱚᱝᱠᱟ ᱨᱮᱜᱮ ᱞᱤᱧ ᱵᱩᱡᱷᱟᱹᱣᱮᱫᱼᱟ, ᱟᱹᱵᱤᱱᱟᱜ ᱡᱟᱭᱜᱟ, ᱟᱹᱞᱤᱧᱟᱜ ᱡᱟᱭᱜᱟ ᱨᱮ ᱟᱹᱵᱤᱱ ᱵᱤᱱ ᱛᱟᱦᱮᱸ ᱞᱮᱱᱠᱷᱟᱱ ᱟᱹᱵᱤᱱ ᱪᱮᱫ ᱞᱮᱠᱟ ᱵᱤᱱ ᱵᱩᱡᱷᱟᱹᱣ ᱠᱮᱭᱟ? ᱚᱱᱟ ᱢᱟ ᱠᱟᱛᱷᱟ ᱜᱮ ᱫᱚ᱾ ᱟᱫᱚ ᱜᱚᱢᱠᱮ, ᱢᱤᱫᱴᱮᱱ ᱠᱟᱛᱷᱟ ᱦᱩᱭᱩᱜ ᱠᱟᱱᱟ, ᱦᱮᱸ, ᱵᱷᱨᱩᱬ ᱦᱚᱛᱭᱟ ᱫᱚ ᱟᱹᱰᱤ ᱢᱚᱦᱟᱯᱟᱯ ᱠᱟᱱᱟ᱾ ᱢᱟᱱᱮ, ᱩᱱᱤ ᱫᱚ ᱱᱟᱦᱟᱜ ᱡᱟᱦᱟᱸᱭ ᱜᱮ ᱦᱩᱭ ᱠᱟᱱ, ᱠᱩᱲᱤ ᱜᱤᱫᱽᱨᱟᱹᱭ ᱦᱩᱭᱮᱱ ᱠᱤ ᱠᱚᱲᱟ ᱜᱤᱫᱽᱨᱟᱹᱭ ᱦᱩᱭᱮᱱ, ᱢᱟᱱᱮ, ᱵᱷᱨᱩᱬ, ᱢᱟᱱᱮ, ᱵᱟᱲᱟᱭ ᱜᱮ ᱚᱱᱟ ᱜᱮ ᱢᱤᱫᱴᱟᱝ ᱚᱯᱚᱨᱟᱫᱷ ᱠᱟᱱᱟ᱾ ᱩᱱᱤ ᱟᱨᱦᱚᱸ ᱡᱩᱫᱤ ᱟᱹᱵᱤᱱ ᱵᱤᱱ ᱵᱟᱲᱟᱭᱟ, ᱢᱮᱱᱠᱷᱟᱱ ᱩᱱᱤ ᱠᱩᱲᱤ ᱜᱤᱫᱽᱨᱟᱹ ᱠᱟᱱᱟᱭ, ᱮᱱᱠᱷᱟᱱ ᱱᱮᱛᱟᱨ ᱢᱟ ᱠᱚᱱᱭᱟ ᱵᱷᱨᱩᱬ ᱠᱚ ᱦᱚᱛᱭᱟᱭᱮᱫ ᱠᱚᱣᱟ ᱥᱮ᱾ ᱵᱟᱝ, ᱟᱹᱞᱤᱧ ᱫᱚ ᱚᱱᱟ ᱫᱚ ᱵᱟᱹᱞᱤᱧ ᱞᱟᱹᱭᱮᱜᱼᱟ᱾ ᱟᱫᱚ? ᱢᱟᱱᱮ, ᱟᱹᱞᱤᱧ ᱫᱚ ᱞᱟᱹᱭᱟᱵᱤᱱ ᱠᱟᱱ ᱫᱚᱞᱤᱧ, ᱟᱹᱰᱤ ᱥᱮᱯᱴᱤ ᱟᱛᱮ ᱞᱤᱧ ᱜᱤᱛᱤᱡ ᱟᱠᱟᱱᱟ᱾ ᱢᱟᱱᱮ, ᱪᱮᱫ ᱞᱮᱠᱟᱨᱮ ᱠᱚᱸᱦᱰᱟ ᱦᱚᱵᱚᱨ ᱠᱮᱫ, ᱢᱟᱱᱮ, ᱤᱛᱟᱹ ᱫᱚ ᱟᱹᱞᱤᱧᱟᱜ ᱫᱚ ᱵᱟᱝ ᱠᱟᱱᱟ᱾ ᱵᱟᱹᱵᱤᱱ ᱵᱩᱡᱷᱟᱹᱣ ᱫᱟᱲᱮᱭᱟᱜ ᱠᱟᱱᱟ᱾ ᱟᱪᱪᱷᱟ, ᱟᱪᱪᱷᱟ, ᱟᱪᱪᱷᱟ᱾ ᱞᱟᱹᱭ ᱦᱚᱪᱚᱭᱮᱫ ᱞᱤᱧᱟ᱾ ᱜᱚᱢᱠᱮ, ᱟᱫᱚ ᱟᱹᱞᱤᱧ ᱵᱮᱥ ᱞᱮᱠᱟ ᱞᱤᱧ ᱴᱷᱤᱠᱟᱹ ᱟᱠᱟᱫᱼᱟ᱾ ᱟᱹᱵᱤᱱ ᱡᱟᱦᱟᱸ ᱞᱮᱠᱟ ᱵᱤᱱ ᱞᱟᱹᱭᱮᱜᱼᱟ, ᱚᱱᱟ ᱚᱱᱠᱟ ᱵᱤᱱ ᱞᱟᱹᱭᱮᱫ ᱫᱚ, ᱟᱹᱞᱤᱧ ᱟᱹᱵᱤᱱᱟᱜ ᱠᱟᱛᱷᱟ ᱟᱸᱡᱚᱢ ᱛᱮ ᱢᱤᱫᱴᱟᱝ ᱠᱟᱹᱦᱱᱤ ᱞᱤᱧ ᱩᱭᱦᱟᱹᱨ ᱠᱮᱜᱼᱟ᱾ ᱰᱟᱠᱛᱚᱨ ᱵᱟᱹᱵᱩ, ᱠᱟᱹᱦᱱᱤ ᱵᱤᱱ ᱩᱭᱦᱟᱹᱨᱮᱜᱼᱟ? ᱟᱹᱞᱤᱧ ᱫᱚ ᱩᱱᱟᱹᱜ ᱥᱤᱨᱤᱭᱟᱥ ᱞᱤᱧ ᱞᱟᱹᱭᱟᱵᱤᱱ ᱠᱟᱱᱟ, ᱟᱹᱵᱤᱱ ᱱᱤᱛ ᱵᱮᱲᱟ ᱨᱮ ᱟᱹᱵᱤᱱ ᱠᱟᱹᱦᱱᱤ ᱵᱤᱱ ᱩᱭᱦᱟᱹᱨᱮᱜᱼᱟ᱾ ᱟᱹᱵᱤᱱ ᱟᱸᱡᱚᱢ ᱵᱤᱱ ᱥᱮ, ᱱᱚᱣᱟ ᱠᱟᱹᱦᱱᱤ ᱫᱚ ᱟᱸᱡᱚᱢ ᱫᱚᱨᱠᱟᱨ ᱜᱮ ᱟᱹᱵᱤᱱ᱾ ᱟᱪᱪᱷᱟ, ᱢᱟᱥᱮ ᱞᱟᱹᱭ ᱵᱤᱱ ᱢᱟ, ᱟᱠᱟ ᱯᱟᱠᱟ ᱨᱮᱦᱚᱸ ᱞᱤᱧ ᱟᱸᱡᱚᱢ ᱛᱚᱨᱟ ᱠᱟᱜ᱾ ᱢᱤᱫᱴᱟᱝ ᱟᱹᱛᱩ ᱨᱮ ᱢᱤᱫᱴᱟᱝ ᱨᱤᱴᱟᱭᱟᱨᱰ ᱟᱨᱢᱤ ᱛᱟᱦᱮᱸ ᱠᱟᱱᱟᱭ᱾ ᱦᱚᱸ᱾ ᱨᱤᱴᱟᱭᱟᱨᱰ ᱟᱨᱢᱤ ᱛᱟᱦᱮᱸ ᱠᱟᱱᱟᱭ᱾ ᱦᱚᱸ᱾ ᱛᱟᱯᱚᱨᱮ ᱩᱱᱤ ᱫᱚ, ᱩᱱᱤᱭᱟᱜ ᱦᱚᱵᱤ ᱛᱟᱦᱮᱸ ᱠᱟᱱ ᱛᱟᱭᱟ, ᱦᱚᱸ᱾ ᱥᱮᱸᱫᱽᱨᱟᱭ ᱪᱟᱞᱟᱜᱼᱟ ᱫᱤᱱ ᱜᱮ ᱵᱩᱨᱩ ᱛᱮ᱾ ᱥᱮᱸᱫᱽᱨᱟᱭ ᱪᱟᱞᱟᱜᱼᱟ ᱫᱤᱱ ᱜᱮ᱾ ᱦᱳᱭ, ᱩᱱᱤ ᱢᱤᱫᱴᱟᱝ ᱵᱟᱱᱫᱩᱠ ᱢᱮᱱᱟᱜ ᱛᱟᱭᱟ᱾ ᱦᱳᱭ᱾ ᱥᱮᱸᱫᱽᱨᱟᱭ ᱪᱟᱞᱟᱜᱼᱟ᱾ ᱦᱳᱭ᱾ ᱟᱨ ᱢᱤᱫ ᱫᱤᱱ ᱦᱤᱞᱳᱜᱟᱜ ᱠᱟᱛᱷᱟ ᱠᱟᱱᱟ᱾ ᱦᱚᱸ᱾ ᱩᱱᱤ ᱫᱚ ᱢᱟᱱᱮ ᱵᱟᱱᱫᱩᱠ ᱚᱠᱟᱨᱮ ᱟᱠᱟᱭ ᱫᱚᱭ, ᱦᱳᱭ᱾ ᱪᱟᱛᱚᱢ ᱦᱚᱸ ᱚᱸᱰᱮ ᱜᱮ ᱟᱠᱟ ᱠᱟᱜᱼᱟᱭ᱾ ᱪᱟᱛᱚᱢ ᱦᱚᱸ ᱚᱸᱰᱮ ᱜᱮ ᱟᱠᱟ ᱠᱟᱜᱼᱟᱭ᱾ ᱪᱟᱛᱚᱢ ᱦᱚᱸ ᱚᱸᱰᱮ ᱜᱮ ᱟᱠᱟ ᱠᱟᱜᱼᱟᱭ᱾ ᱟᱪᱪᱷᱟ᱾ ᱛᱟᱯᱚᱨᱮ ᱢᱤᱫ ᱫᱤᱱ ᱦᱤᱞᱳᱜ ᱫᱚ ᱚᱱᱠᱟ ᱜᱮ ᱟᱹᱰᱤ ᱟᱠᱟ ᱯᱟᱠᱟ ᱡᱚᱢ ᱵᱟᱲᱟ ᱜᱚᱫ ᱠᱮᱫ ᱛᱮ ᱱᱟ ᱥᱮᱸᱫᱽᱨᱟᱭ ᱚᱰᱚᱠᱚᱜ ᱠᱟᱱᱟ᱾ ᱵᱩᱨᱩ ᱛᱮ᱾ ᱵᱩᱨᱩ ᱛᱮ᱾ ᱩᱱᱤ ᱵᱩᱨᱩ ᱛᱮ ᱡᱮᱛᱮ ᱵᱮᱲᱮ ᱥᱮᱸᱫᱽᱨᱟᱭ ᱚᱰᱚᱠᱚᱜ ᱠᱟᱱᱟ, ᱩᱱᱤ ᱫᱚ ᱟᱠᱟ ᱯᱟᱠᱟ ᱛᱮ ᱚᱱᱟ ᱵᱟᱱᱫᱩᱠ ᱵᱚᱫᱚᱞ ᱛᱮ ᱚᱱᱟ ᱪᱟᱛᱚᱢ ᱜᱮ ᱜᱚᱜ ᱠᱮᱫ ᱛᱮ ᱚᱰᱚᱠ ᱠᱟᱱᱟᱭ ᱱᱟᱦᱟᱜ᱾ ᱛᱟᱯᱚᱨᱮ ᱥᱮᱴᱮᱨᱮᱱᱟᱭ ᱵᱩᱨᱩ ᱛᱮ᱾ ᱵᱩᱨᱩ ᱛᱮ ᱥᱮᱴᱮᱨᱮᱱᱟᱭ ᱡᱮᱛᱮ ᱵᱮᱲᱮ ᱧᱮᱞ ᱠᱮᱫᱮᱭᱟᱭ ᱟᱡ ᱥᱟᱢᱱᱟ ᱨᱮ ᱢᱤᱫᱴᱟᱝ ᱛᱟᱹᱨᱩᱵ᱾ ᱮᱱᱠᱷᱟᱱ ᱪᱮᱫ ᱮ ᱪᱤᱠᱟᱹ ᱠᱮᱜᱼᱟ? ᱚᱱᱮ ᱜᱚᱜ ᱞᱮᱫ ᱛᱟᱦᱮᱸ ᱫᱚᱭ, ᱦᱳᱭ᱾ ᱚᱱᱟᱭ ᱚᱰᱚᱠ ᱠᱮᱫ ᱛᱮ ᱯᱩᱨᱟᱹ ᱯᱷᱟᱭᱨᱤᱝ ᱠᱮᱫᱮᱭᱟᱭ᱾ ᱯᱩᱨᱟᱹ ᱯᱷᱟᱭᱨᱤᱝ ᱠᱮᱫᱮᱭᱟᱭ, ᱩᱱᱤ ᱛᱟᱹᱨᱩᱵ ᱫᱚᱭ ᱜᱚᱡ ᱮᱱᱟ᱾ ᱛᱟᱹᱨᱩᱵ ᱮ ᱜᱚᱡ ᱮᱱᱟ? ᱛᱟᱹᱨᱩᱵ ᱮ ᱜᱚᱡ ᱮᱱᱟ᱾ ᱚᱱᱟ ᱪᱟᱛᱚᱢ ᱛᱮ? ᱦᱳᱭ᱾ ᱚᱠᱟ ᱞᱮᱠᱟᱱ ᱠᱟᱛᱷᱟ ᱵᱤᱱ ᱞᱟᱹᱭᱟ? ᱪᱟᱛᱚᱢ ᱛᱮ ᱛᱟᱹᱨᱩᱵ ᱮ ᱜᱚᱡ ᱮᱱᱟ? ᱪᱟᱛᱚᱢ ᱛᱮ ᱛᱟᱹᱨᱩᱵ ᱮ ᱜᱚᱡ ᱮᱱᱟ ᱯᱟᱨᱟ᱾ ᱵᱟᱝᱟ, ᱵᱟᱝᱟ᱾ ᱟᱹᱵᱤᱱ ᱰᱟᱠᱛᱚᱨ ᱩᱱᱟᱹᱜ ᱚᱞᱚᱜ ᱯᱟᱲᱦᱟᱣ, ᱢᱟᱱᱮ ᱠᱚᱲᱟ ᱦᱩᱭ ᱟᱛᱮ, ᱰᱟᱠᱛᱚᱨ ᱦᱩᱭ ᱟᱛᱮ, ᱩᱱᱟᱹᱜ ᱮᱡᱩᱠᱮᱴᱮᱰ ᱠᱚᱲᱟ ᱦᱩᱭ ᱟᱛᱮ ᱟᱹᱵᱤᱱ ᱵᱤᱱ ᱞᱟᱹᱭᱟ, ᱢᱟᱱᱮ ᱪᱟᱛᱚᱢ ᱛᱮ ᱛᱟᱹᱨᱩᱵ ᱮ ᱜᱚᱡ ᱮᱱᱟ? ᱦᱳᱭ ᱯᱟᱨᱟ᱾ ᱵᱟᱝ, ᱱᱚᱣᱟ ᱫᱚ ᱛᱤᱥ ᱨᱮᱦᱚᱸ ᱵᱟᱝ ᱦᱩᱭᱩᱜᱼᱟ ᱪᱟᱛᱚᱢ ᱛᱮ᱾ ᱩᱱᱤ ᱫᱚ ᱟᱨ ᱡᱟᱦᱟᱸᱭ ᱠᱚ ᱯᱷᱟᱭᱨᱤᱝ ᱠᱟᱫᱮ᱾ ᱴᱷᱤᱠ ᱠᱟᱛᱷᱟ ᱵᱤᱱ ᱞᱟᱹᱭ ᱠᱟᱜᱼᱟ᱾ ᱟᱫᱚ ᱜᱚᱢᱠᱮ, ᱟᱹᱞᱤᱧ ᱦᱩᱰᱤᱧ ᱢᱚᱪᱟ ᱨᱮ ᱟᱹᱰᱤ ᱢᱟᱨᱟᱝ ᱠᱟᱛᱷᱟ ᱞᱤᱧ ᱞᱟᱹᱭ ᱞᱟᱹᱜᱤᱫ᱾ ᱯᱟᱞᱮᱱ ᱜᱚᱢᱠᱮ ᱟᱹᱵᱤᱱᱤᱡ ᱮᱨᱟ ᱦᱚᱸ᱾ ᱛᱷᱤᱨ ᱵᱤᱱ, ᱰᱟᱠᱛᱚᱨ ᱵᱟᱹᱵᱩ, ᱛᱷᱤᱨ ᱵᱤᱱ, ᱦᱚᱲ ᱠᱚᱠᱚ ᱟᱸᱡᱚᱢᱟ, ᱞᱟᱡᱟᱣ ᱜᱮᱞᱤᱧ ᱵᱩᱡᱷᱟᱹᱣᱮᱫᱼᱟ᱾ ᱟᱹᱵᱤᱱ ᱡᱟᱦᱟᱸ ᱠᱟᱛᱷᱟ ᱵᱤᱱ ᱞᱟᱹᱭ ᱠᱮᱫ, ᱯᱩᱨᱟᱹ ᱟᱹᱞᱤᱧ ᱵᱮᱥ ᱞᱮᱠᱟᱞᱤᱧ ᱵᱩᱡᱷᱟᱹᱣ ᱠᱮᱫᱼᱟ᱾ ᱪᱮᱫ ᱞᱟᱹᱞᱟᱹᱭ ᱥᱟᱱᱟᱭᱮᱫ ᱵᱤᱱᱟ? ᱜᱚᱢᱠᱮ, ᱵᱤᱱ ᱵᱩᱡᱷᱟᱹᱣ ᱧᱟᱢ ᱠᱮᱜᱼᱟ? ᱯᱩᱨᱟᱹᱧ ᱵᱩᱡᱷᱟᱹᱣ ᱠᱮᱜᱼᱟ, ᱟᱞᱚᱢ ᱵᱤᱱ ᱞᱟᱹᱭᱟ, ᱦᱚᱲ ᱠᱚᱠᱚ ᱟᱸᱡᱚᱢᱟ, ᱩᱱᱟᱹᱜ ᱧᱩᱛᱩᱢᱟᱱ ᱦᱚᱲ ᱵᱚᱫᱱᱟᱢ ᱪᱟᱵᱟ ᱩᱛᱟᱹᱨᱚᱜᱼᱟ᱾ ᱟᱪᱪᱷᱟ, ᱪᱮᱫ ᱵᱤᱱ ᱵᱩᱡᱷᱟᱹᱣ ᱠᱮᱜᱼᱟ ᱢᱟᱥᱮ ᱜᱚᱢᱠᱮ? ᱚᱱᱟ ᱫᱚᱠᱚ ᱢᱮᱛᱟᱜᱼᱟ ᱪᱟᱛᱚᱢ ᱵᱟᱱᱫᱩᱠ᱾